ᱟᱠᱟᱫ ᱚᱫᱷᱭᱟᱭ 15 ᱟᱨ ᱣᱟᱪᱚᱱ ᱱᱚᱢᱵᱚᱨ 16᱾ ᱵᱷᱟᱹᱜᱤ ᱥᱚᱢᱵᱟᱫ ᱡᱚᱦᱚᱱᱮ ᱚᱞ ᱟᱠᱟᱫ ᱚᱫᱷᱭᱟᱭ 15 ᱟᱨ ᱣᱟᱪᱚᱱ ᱱᱚᱢᱵᱚᱨ 16᱾ ᱟᱨ ᱚᱸᱰᱮ ᱫᱚ ᱱᱚᱝᱠᱟ ᱞᱮᱠᱟ ᱚᱞ ᱟᱠᱟᱱᱟ, ᱟᱯᱮ ᱫᱚ ᱤᱧ ᱵᱟᱯᱮ ᱵᱟᱪᱷᱟᱣ ᱟᱠᱟᱫᱤᱧᱟᱹ, ᱢᱮᱱᱠᱷᱟᱱ ᱤᱧ ᱜᱮ ᱟᱯᱮᱧ ᱵᱟᱪᱷᱟᱣ ᱟᱠᱟᱫ ᱯᱮᱭᱟ᱾ ᱟᱨ ᱤᱧ ᱴᱟᱨᱦᱟᱣ ᱠᱮᱫ ᱯᱮᱭᱟ, ᱡᱮᱢᱚᱱ ᱥᱮᱱ ᱠᱟᱛᱮ ᱯᱮ ᱡᱚ ᱟᱨ ᱟᱯᱮᱭᱟᱜ ᱡᱚ ᱛᱟᱦᱮᱸ ᱟᱠᱟᱱ ᱛᱟᱦᱮᱸᱱ, ᱡᱮᱢᱚᱱ ᱡᱟᱦᱟᱱᱟᱜ ᱜᱮ ᱤᱧ ᱧᱩᱛᱩᱢ ᱛᱮ ᱵᱟᱵᱟ ᱯᱮ ᱠᱚᱭᱮ, ᱚᱱᱟᱭ ᱮᱢᱟ ᱯᱮ᱾ ᱦᱟᱞᱮᱞᱩᱭᱟ᱾ ᱱᱚᱰᱮ ᱢᱮᱱᱫᱟ, ᱟᱯᱮ ᱫᱚ ᱤᱧ ᱵᱟᱯᱮ ᱵᱟᱪᱷᱟᱣ ᱟᱠᱟᱫᱤᱧᱟᱹ, ᱢᱮᱱᱠᱷᱟᱱ ᱤᱧ ᱜᱮ ᱟᱯᱮᱧ ᱵᱟᱪᱷᱟᱣ ᱟᱠᱟᱫ ᱯᱮᱭᱟ ᱟᱨ ᱤᱧ ᱴᱟᱨᱦᱟᱣ ᱠᱮᱫ ᱯᱮᱭᱟ᱾ ᱟᱵᱚ ᱫᱚ ᱡᱤᱥᱩ ᱢᱟᱹᱥᱤ ᱫᱚ ᱵᱟᱵᱚ ᱵᱟᱪᱷᱟᱣ ᱟᱠᱟᱫᱮᱭᱟ, ᱥᱮ ᱟᱵᱚ ᱵᱚᱱ ᱵᱟᱪᱷᱟᱣ ᱟᱠᱟᱫᱮᱭᱟ? ᱟᱵᱚ ᱫᱚ ᱵᱟᱵᱚ ᱵᱟᱪᱷᱟᱣ ᱟᱠᱟᱫᱮᱭᱟ ᱡᱤᱥᱩ ᱢᱟᱹᱥᱤ ᱫᱚ᱾ ᱡᱤᱥᱩ ᱜᱮ ᱟᱡ ᱮ ᱵᱟᱪᱷᱟᱣ ᱟᱠᱟᱫ ᱵᱚᱱᱟ᱾ ᱪᱤᱠᱟᱹ ᱟᱠᱟᱫ ᱵᱚᱱᱟᱭ? ᱵᱟᱪᱷᱟᱣ ᱟᱠᱟᱫ ᱵᱚᱱᱟᱭ᱾ ᱦᱟᱞᱮᱞᱩᱭᱟ᱾ ᱵᱟᱪᱷᱟᱣ ᱟᱠᱟᱫ ᱵᱚᱱᱟᱭ᱾ ᱡᱤᱥᱩ ᱜᱮ ᱟᱵᱚᱭᱮ ᱵᱟᱪᱷᱟᱣ ᱟᱠᱟᱫ ᱵᱚᱱᱟ᱾ ᱱᱚᱰᱮ ᱢᱮᱱᱫᱟ, ᱯᱨᱚᱵᱷᱩ ᱡᱤᱥᱩ ᱢᱟᱹᱥᱤ ᱢᱮᱱᱫᱟ, ᱢᱮᱱᱠᱷᱟᱱ ᱤᱧ ᱜᱮ ᱟᱯᱮᱧ ᱵᱟᱪᱷᱟᱣ ᱟᱠᱟᱫ ᱯᱮᱭᱟ ᱟᱨ ᱤᱧ ᱴᱟᱨᱦᱟᱣ ᱟᱠᱟᱫ ᱯᱮᱭᱟ᱾ ᱩᱱᱤᱭᱮ ᱴᱟᱨᱦᱟᱣ ᱦᱚᱪᱚ ᱟᱠᱟᱫ ᱯᱮᱭᱟ, ᱴᱟᱨᱦᱟᱣ ᱦᱚᱪᱚ ᱟᱠᱟᱫ ᱵᱚᱱᱟ᱾ ᱢᱮᱱᱫᱟᱭ, ᱥᱮᱱ ᱠᱟᱛᱮ ᱯᱮ ᱡᱚ ᱟᱨ ᱟᱯᱮᱭᱟᱜ ᱡᱚ ᱛᱟᱦᱮᱸ ᱟᱠᱟᱱ ᱛᱟᱦᱮᱸᱱ᱾ ᱢᱮᱱᱫᱟᱭ, ᱥᱮᱱ ᱠᱟᱛᱮ ᱯᱮ ᱡᱚ᱾ ᱡᱤᱥᱩᱭᱮ ᱵᱟᱪᱷᱟᱣ ᱠᱮᱫ ᱵᱚᱱᱟ, ᱵᱟᱹᱱᱩᱜ ᱠᱷᱚᱱᱮ ᱥᱤᱨᱡᱟᱹᱣ ᱠᱮᱫ ᱵᱚᱱᱟ, ᱱᱚᱣᱟ ᱫᱷᱟᱹᱨᱛᱤ ᱨᱮ ᱨᱚᱦᱚᱭ ᱠᱮᱫ ᱵᱚᱱᱟ, ᱟᱨᱮ ᱢᱮᱱᱫᱟ, ᱡᱮᱢᱚᱱ ᱱᱚᱣᱟ ᱫᱷᱟᱹᱨᱛᱤ ᱨᱮ ᱟᱯᱮ ᱯᱮ ᱡᱚ᱾ ᱛᱤᱱᱟᱹᱜ ᱦᱚᱲ ᱱᱚᱣᱟ ᱫᱷᱟᱹᱨᱛᱤ ᱛᱮ ᱠᱩᱞ ᱟᱠᱟᱫ ᱵᱚᱱ, ᱡᱮᱢᱚᱱ ᱡᱚᱛᱚ ᱦᱚᱲ ᱵᱚᱱ ᱡᱚ᱾ ᱚᱱᱟᱛᱮ ᱢᱮᱱᱫᱟ, ᱥᱮᱱ ᱠᱟᱛᱮ ᱯᱮ ᱡᱚ ᱟᱨ ᱟᱯᱮᱭᱟᱜ ᱡᱚ ᱛᱟᱦᱮᱸ ᱟᱠᱟᱱ ᱛᱟᱦᱮᱱ ᱢᱟ᱾ ᱥᱮᱱ ᱠᱟᱛᱮ ᱯᱮ ᱡᱚ ᱟᱨ ᱟᱯᱮᱭᱟᱜ ᱡᱚ ᱫᱚ ᱛᱟᱦᱮᱸ ᱟᱠᱟᱱ ᱛᱟᱦᱮᱱ ᱢᱟ, ᱡᱮᱢᱚᱱ ᱡᱟᱦᱟᱱᱟᱜ ᱜᱮ ᱤᱧ ᱧᱩᱛᱩᱢ ᱛᱮ ᱵᱟᱵᱟ ᱯᱮ ᱠᱚᱭᱮ, ᱚᱱᱟᱭ ᱮᱢᱟ ᱯᱮ᱾ ᱢᱮᱱᱫᱟᱭ, ᱡᱟᱦᱟᱱᱟᱜ ᱜᱮ ᱤᱧ ᱧᱩᱛᱩᱢ ᱛᱮ ᱵᱟᱵᱟ ᱯᱮ ᱠᱚᱭᱮ, ᱚᱱᱟᱭ ᱮᱢᱟ ᱯᱮ᱾ ᱦᱟᱞᱮᱞᱩᱭᱟ᱾ ᱡᱟᱦᱟᱱᱟᱜ ᱜᱮ ᱡᱤᱥᱩ ᱧᱩᱛᱩᱢ ᱛᱮ ᱵᱟᱵᱟ ᱵᱚᱱ ᱠᱚᱭᱮ, ᱚᱱᱟᱭ ᱮᱢᱟ ᱵᱚᱱᱟ᱾ ᱦᱟᱞᱮᱞᱩᱭᱟ᱾ ᱟᱵᱚ ᱫᱚ ᱥᱟᱹᱨᱤᱜᱮ ᱡᱤᱥᱩ ᱫᱚ ᱟᱵᱚ ᱵᱟᱵᱚ ᱵᱟᱪᱷᱟᱣ ᱠᱟᱫᱮᱭᱟ, ᱟᱡ ᱜᱮ ᱟᱵᱚᱭᱮ ᱵᱟᱪᱷᱟᱣ ᱟᱠᱟᱫ ᱵᱚᱱᱟ᱾ ᱦᱟᱞᱮᱞᱩᱭᱟ᱾ ᱟᱡ ᱮ ᱵᱟᱪᱷᱟᱣ ᱟᱠᱟᱫ ᱵᱚᱱᱟ, ᱟᱨ ᱚᱱᱟᱛᱮ ᱛᱤᱦᱤᱧ ᱡᱤᱥᱩ ᱱᱚᱣᱟ ᱫᱷᱟᱹᱨᱛᱤ ᱛᱮ ᱠᱩᱞ ᱟᱠᱟᱫ ᱵᱚᱱᱟ, ᱡᱮᱢᱚᱱ ᱱᱚᱣᱟ ᱫᱷᱟᱹᱨᱛᱤ ᱛᱮ ᱛᱟᱦᱮᱸ ᱠᱟᱛᱮ, ᱫᱷᱟᱹᱨᱛᱤ ᱨᱮ ᱛᱟᱦᱮᱸ ᱠᱟᱛᱮ ᱡᱮᱢᱚᱱ ᱵᱚᱱ ᱡᱚ᱾ ᱦᱟᱞᱮᱞᱩᱭᱟ᱾ ᱪᱮᱫ ᱞᱮᱠᱟ ᱟᱵᱚ ᱢᱤᱫᱴᱮᱱ ᱩᱫᱟᱦᱚᱨᱚᱱ ᱨᱮ ᱢᱤᱫᱴᱮᱱ ᱢᱮᱱ ᱠᱮᱭᱟ, ᱪᱮᱫ ᱞᱮᱠᱟ ᱟᱵᱚ ᱢᱤᱫᱴᱮᱱ ᱫᱟᱨᱮ ᱵᱚᱱ ᱠᱤᱨᱤᱧᱟ, ᱢᱤᱫᱴᱮᱱ ᱠᱚᱞᱚᱢ ᱫᱟᱨᱮ ᱵᱚᱱ ᱠᱤᱨᱤᱧᱟ ᱟᱨ ᱚᱱᱟ ᱠᱚᱞᱚᱢ ᱫᱟᱨᱮ ᱫᱚ ᱟᱵᱚ ᱵᱚᱱ ᱧᱮᱞ ᱞᱮᱠᱷᱟᱡ ᱵᱚᱱ, ᱚᱱᱟ ᱵᱚᱱ ᱨᱚᱦᱚᱭᱟ ᱟᱨ ᱨᱚᱦᱚᱭ ᱠᱟᱛᱮ ᱚᱱᱟ ᱵᱚᱱ ᱮᱴᱮᱫ ᱟᱹᱪᱩᱨᱟ ᱟᱨ ᱚᱱᱟᱨᱮ ᱫᱟᱜ ᱵᱚᱱ ᱫᱩᱞᱟ, ᱡᱮᱢᱚᱱ ᱚᱱᱟ ᱡᱚ᱾ ᱦᱟᱞᱮᱞᱩᱭᱟ᱾ ᱚᱱᱟ ᱡᱚ ᱟᱨ ᱚᱱᱟ ᱡᱚ ᱛᱮ ᱡᱮᱢᱚᱱ ᱟᱵᱚᱣᱟᱜ ᱢᱤᱢᱤᱫᱟᱜ ᱯᱷᱟᱭᱫᱟ ᱦᱩᱭᱩᱜ᱾ ᱦᱟᱞᱮᱞᱩᱭᱟ᱾ ᱡᱮᱢᱚᱱ ᱡᱚ, ᱚᱱᱟ ᱫᱟᱨᱮ ᱡᱚ᱾ ᱟᱫᱚ ᱛᱤᱱᱨᱮ ᱠᱟᱹᱴᱤᱡ ᱜᱮ ᱛᱟᱦᱮᱱᱟ, ᱩᱱ ᱨᱮᱫᱚ ᱵᱟᱝ ᱡᱚᱜᱼᱟ᱾ ᱛᱤᱱᱨᱮ ᱵᱟᱹᱭ ᱵᱟᱹᱭ ᱛᱮ ᱞᱟᱹᱴᱩ ᱪᱟᱞᱟᱜᱼᱟ ᱟᱨ ᱫᱟᱨᱮ ᱦᱚᱸ ᱢᱚᱴᱟᱜᱼᱟ, ᱰᱟᱹᱨ ᱠᱚ ᱟᱭᱢᱟ ᱠᱟᱡᱟᱠ ᱢᱚᱴᱟᱜᱼᱟ ᱟᱨ ᱨᱮᱦᱮᱫ ᱠᱚ ᱟᱹᱰᱤ ᱠᱟᱡᱟᱠ ᱜᱚᱴᱟ ᱨᱮᱦᱮᱫᱚᱜᱼᱟ, ᱟᱫᱚ ᱚᱱᱟ ᱫᱟᱨᱮ ᱨᱮᱫᱚ ᱡᱚ ᱦᱩᱭᱩᱜᱼᱟ᱾ ᱦᱟᱞᱮᱞᱩᱭᱟ᱾ ᱟᱫᱚ ᱚᱱᱟ ᱫᱟᱨᱮ ᱨᱮᱫᱚ ᱡᱚ ᱦᱩᱭᱩᱜᱼᱟ᱾ ᱦᱟᱞᱮᱞᱩᱭᱟ᱾ ᱟᱨ ᱚᱱᱟ ᱫᱟᱨᱮ ᱨᱮ ᱡᱚ ᱦᱩᱭ ᱞᱮᱱᱠᱷᱟᱱ ᱚᱱᱟ ᱫᱟᱨᱮ ᱫᱚ ᱟᱢ ᱫᱚ ᱪᱮᱫ ᱮᱢ ᱪᱤᱠᱟᱹᱭᱟ? ᱢᱚᱡᱽ ᱛᱮᱢ ᱮᱥᱮᱫᱟ ᱟᱨ ᱢᱚᱡᱽ ᱛᱮᱢ ᱜᱷᱮᱨᱟᱣᱟ ᱟᱨ ᱚᱱᱟ ᱫᱟᱨᱮ ᱫᱚᱢ ᱦᱚᱨᱦᱚᱭᱟ, ᱡᱮᱢᱚᱱ ᱟᱢᱟᱜ ᱡᱚ ᱵᱟᱠᱚ ᱠᱩᱢᱵᱽᱲᱩᱭ᱾ ᱦᱟᱞᱮᱞᱩᱭᱟ᱾ ᱟᱫᱚ ᱚᱱᱠᱟ ᱜᱮ ᱟᱵᱚ ᱦᱚᱸ ᱡᱩᱫᱤ ᱱᱚᱣᱟ ᱫᱷᱟᱹᱨᱛᱤ ᱛᱮ ᱡᱤᱥᱩᱭᱮ ᱠᱩᱞ ᱠᱟᱜ ᱵᱚᱱᱟ, ᱢᱮᱱᱫᱟᱭ, "ᱱᱚᱣᱟ ᱪᱟᱞᱟᱜ ᱯᱮ ᱟᱨ ᱡᱚᱜ ᱯᱮ, ᱟᱨ ᱟᱯᱮᱭᱟᱜ ᱡᱚ ᱫᱚ ᱛᱟᱦᱮᱸ ᱟᱠᱟᱱ ᱛᱟᱦᱮᱱ ᱛᱟᱯᱮ ᱢᱟ᱾" ᱱᱚᱣᱟ ᱫᱷᱟᱹᱨᱛᱤ ᱛᱮᱢ ᱦᱮᱡ ᱟᱠᱟᱱᱟ, ᱡᱤᱥᱩᱭᱮ ᱠᱩᱞ ᱠᱟᱜ ᱢᱮᱭᱟ, ᱟᱫᱚᱢ ᱡᱚᱜ ᱠᱟᱱᱟ ᱥᱮ ᱵᱟᱝ? ᱵᱟᱝ ᱡᱚᱜ ᱠᱟᱱᱟ᱾ ᱡᱩᱫᱤᱢ ᱡᱚᱜ ᱠᱟᱱ ᱠᱷᱟᱡ, ᱡᱩᱫᱤ ᱟᱢ ᱨᱮ ᱡᱚ ᱢᱮᱱᱟᱜ ᱠᱷᱟᱡ, ᱯᱨᱚᱵᱷᱩ ᱡᱤᱥᱩ ᱢᱟᱹᱥᱤ ᱫᱚ ᱟᱹᱰᱤ ᱠᱟᱡᱟᱠ ᱟᱢᱮ ᱵᱷᱚᱨ ᱟᱢᱟ᱾ ᱦᱟᱞᱮᱞᱩᱭᱟ᱾ ᱡᱩᱫᱤ ᱡᱚ ᱵᱟᱹᱱᱩᱜᱼᱟ, ᱛᱚ ᱢᱮᱱᱟᱭ, ᱱᱚᱣᱟ ᱫᱟᱨᱮ ᱨᱮᱫᱚ ᱡᱚ ᱵᱟᱝ ᱦᱩᱭᱩᱜ ᱠᱟᱱᱟ᱾ ᱦᱟᱞᱮᱞᱩᱭᱟ᱾ ᱚᱱᱟᱛᱮ ᱱᱚᱣᱟ ᱫᱟᱨᱮ ᱫᱚ ᱵᱟᱝ ᱫᱚᱦᱚᱭ ᱜᱮ ᱴᱷᱤᱠᱟ᱾ ᱦᱟᱞᱮᱞᱩᱭᱟ᱾ ᱡᱟᱦᱟᱸᱴᱟᱜ ᱫᱟᱨᱮ ᱵᱟᱝ ᱡᱚᱜᱼᱟ, ᱚᱱᱟ ᱫᱟᱨᱮ ᱫᱚ ᱢᱟᱜ ᱜᱤᱰᱤ ᱠᱟᱜ ᱠᱟᱱᱟᱢ᱾ ᱦᱟᱞᱮᱞᱩᱭᱟ᱾ ᱡᱟᱦᱟᱸᱴᱟᱜ ᱫᱟᱨᱮ ᱟᱭᱢᱟ ᱵᱚᱪᱷᱚᱨ ᱦᱩᱭᱱᱟ ᱟᱨ ᱵᱟᱝ ᱡᱚᱜ ᱠᱟᱱᱟ, ᱟᱫᱚ ᱢᱮᱱᱟ, "ᱱᱚᱣᱟ ᱫᱟᱨᱮ ᱫᱚ ᱵᱟᱝ ᱡᱚᱜ ᱠᱟᱱᱟ, ᱱᱚᱣᱟ ᱫᱟᱨᱮ ᱫᱚᱧ ᱚᱪᱚᱜᱟ᱾" ᱦᱟᱞᱮᱞᱩᱭᱟ᱾ ᱟᱫᱚ ᱚᱱᱟᱛᱮ ᱟᱯᱮ ᱥᱟᱱᱟᱢ ᱠᱚᱧ ᱢᱮᱱᱫᱟ, ᱡᱚᱜ ᱯᱮ᱾ ᱡᱟᱦᱟᱸᱴᱟᱜ ᱫᱟᱨᱮ ᱨᱮ ᱡᱚᱜᱼᱟ, ᱚᱱᱟ ᱫᱟᱨᱮ ᱫᱚ ᱟᱹᱰᱤ ᱟᱸᱴᱮᱢ ᱡᱚᱜᱟᱲ ᱡᱚᱛᱚᱱᱟ᱾ ᱛᱮᱦᱮᱧ ᱟᱵᱚ ᱦᱚᱸ ᱡᱩᱫᱤ ᱠᱚᱭ ᱡᱚᱝ, ᱵᱤᱱᱛᱤ, ᱤᱥᱚᱨᱟᱜ ᱠᱟᱛᱷᱟ ᱠᱚᱵᱚᱱ ᱟᱸᱡᱚᱢᱟ, ᱢᱟᱱᱟᱣ ᱵᱟᱛᱟᱣ ᱟᱵᱚᱱ, ᱛᱚ ᱡᱤᱥᱩ ᱟᱹᱰᱤ ᱟᱸᱴᱮ ᱫᱩᱞᱟᱹᱲ ᱵᱚᱱᱟ᱾ ᱡᱩᱫᱤ ᱵᱟᱢ ᱠᱚᱭ ᱡᱚᱝᱟ, ᱡᱩᱫᱤ ᱵᱟᱢ ᱵᱤᱱᱛᱤᱭᱟ, ᱟᱢ ᱫᱚ ᱤᱥᱚᱨ ᱯᱨᱚᱵᱷᱩ ᱡᱤᱥᱩ ᱢᱟᱹᱥᱤ ᱵᱟᱭ ᱫᱩᱞᱟᱹᱲ ᱢᱮᱭᱟ᱾ ᱦᱟᱞᱮᱞᱩᱭᱟ᱾ ᱫᱩᱞᱟᱹᱲ ᱦᱚᱪᱚ ᱮᱢ ᱢᱮᱱᱮᱫ ᱠᱟᱱ ᱠᱷᱟᱡ, ᱵᱟᱧᱪᱟᱣ ᱦᱚᱪᱚ ᱮᱢ ᱢᱮᱱᱮᱫ ᱠᱟᱱ ᱠᱷᱟᱡ, ᱡᱚ ᱵᱟᱦᱟᱜ ᱢᱮ᱾ ᱟᱹᱰᱤ ᱠᱟᱡᱟᱠ ᱡᱚ ᱵᱟᱦᱟᱜ ᱢᱮ᱾ ᱟᱨ ᱱᱚᱝᱠᱟ ᱡᱚ ᱵᱟᱦᱟᱜ ᱢᱮ, ᱡᱮᱢᱚᱱ ᱪᱮᱫ ᱞᱮᱠᱟ ᱚᱱᱟ ᱫᱟᱨᱮ ᱨᱮ ᱡᱚ ᱟᱠᱟᱱ ᱦᱚᱲ, ᱟᱭᱢᱟ ᱦᱚᱲ ᱠᱚ ᱧᱮᱞᱟ ᱟᱨ ᱠᱚ ᱢᱮᱱᱟ, "ᱱᱚᱣᱟ ᱫᱟᱨᱮ ᱨᱮᱫᱚ ᱡᱚ ᱡᱚ ᱛᱮ ᱡᱚ ᱞᱮᱣᱮᱫ ᱩᱛᱟᱹᱨ ᱟᱠᱟᱱᱟ᱾" ᱦᱟᱞᱮᱞᱩᱭᱟ᱾ ᱛᱚ ᱟᱢ ᱦᱚᱸ ᱚᱱᱠᱟ ᱜᱮ ᱤᱥᱚᱨᱟᱜ ᱵᱷᱚᱨ ᱛᱮ ᱱᱚᱝᱠᱟ ᱯᱮᱨᱮᱡᱚᱜ ᱢᱮ, ᱡᱮ ᱵᱚᱞᱮ ᱱᱚᱝᱠᱟ ᱯᱮᱨᱮᱡᱚᱜ ᱢᱮ, ᱟᱹᱰᱤ ᱟᱭᱢᱟ ᱦᱚᱲ ᱠᱚ ᱢᱮᱱ, "ᱥᱟᱹᱨᱤᱜᱮ ᱱᱩᱭ ᱫᱚ ᱡᱤᱥᱩ ᱢᱟᱹᱥᱤᱭᱟᱜ ᱵᱷᱚᱨ ᱛᱮᱭ ᱯᱮᱨᱮᱡ ᱟᱠᱟᱱᱟ᱾" ᱦᱟᱞᱮᱞᱩᱭᱟ᱾ ᱦᱟᱞᱮᱞᱩᱭᱟ᱾ ᱱᱩᱠᱩᱣᱟᱜ ᱜᱷᱟᱨᱚᱸᱡᱽ ᱨᱮᱫᱚ ᱡᱤᱥᱩᱣᱟᱜ ᱫᱩᱞᱟᱹᱲ ᱢᱮᱱᱟᱜᱼᱟ, ᱱᱩᱠᱩᱣᱟᱜ ᱜᱷᱟᱨᱚᱸᱡᱽ ᱨᱮᱫᱚ ᱡᱤᱥᱩᱣᱟᱜ ᱵᱷᱚᱨ ᱢᱮᱱᱟᱜᱼᱟ, ᱱᱩᱠᱩᱣᱟᱜ ᱜᱷᱟᱨᱚᱸᱡᱽ ᱨᱮᱫᱚ ᱡᱤᱥᱩᱣᱟᱜ ᱢᱟᱨᱥᱟᱞ ᱢᱮᱱᱟᱜᱼᱟ᱾ ᱦᱟᱞᱮᱞᱩᱭᱟ᱾ ᱟᱨ ᱡᱩᱫᱤ ᱚᱱᱟ ᱢᱟᱨᱥᱟᱞ ᱛᱟᱦᱮᱱ ᱠᱷᱟᱡ ᱟᱨ ᱵᱷᱚᱨ ᱛᱟᱦᱮᱱ ᱠᱷᱟᱡ, ᱟᱯᱮ ᱜᱷᱟᱨᱚᱸᱡᱽ ᱨᱮ ᱵᱟᱹᱲᱤᱡ ᱠᱚᱫᱚ ᱵᱟᱝ ᱠᱚ ᱪᱤᱠᱟ ᱫᱟᱲᱮᱭᱟᱯᱮᱭᱟ᱾ ᱦᱟᱞᱮᱞᱩᱭᱟ᱾ ᱦᱟᱞᱮᱞᱩᱭᱟ᱾ ᱚᱱᱟᱛᱮ ᱛᱤᱦᱤᱧ ᱡᱚᱜ ᱯᱮ᱾ ᱱᱚᱰᱮ ᱢᱮᱱᱫᱟ, ᱯᱨᱚᱵᱷᱩ ᱡᱤᱥᱩ ᱢᱟᱹᱥᱤ ᱢᱮᱱᱫᱟ, "ᱤᱧ ᱧᱩᱛᱩᱢ ᱛᱮ ᱵᱟᱵᱟ ᱯᱮ ᱠᱚᱭᱮ, ᱚᱱᱟᱭ ᱮᱢᱟ ᱯᱮᱭᱟ᱾" ᱛᱤᱦᱤᱧ ᱡᱟᱦᱟᱱᱟᱜ ᱜᱮ ᱵᱟᱵᱟ ᱯᱮ ᱠᱚᱭᱮ, ᱚᱱᱟᱭ ᱮᱢᱟ ᱯᱮᱭᱟ᱾ ᱛᱤᱦᱤᱧ ᱪᱮᱫ ᱡᱟᱹᱨᱩᱲ ᱟᱯᱮ ᱠᱟᱱᱟ, ᱚᱱᱟ ᱛᱤᱦᱤᱧ ᱵᱟᱵᱟ ᱠᱚᱭᱮ ᱯᱮ ᱟᱨ ᱚᱱᱟᱭ ᱮᱢᱟ ᱯᱮᱭᱟ ᱤᱧ ᱧᱩᱛᱩᱢ ᱛᱮ᱾ ᱦᱟᱞᱮᱞᱩᱭᱟ᱾ ᱦᱟᱞᱮᱞᱩᱭᱟ᱾ ᱟᱫᱚ ᱚᱱᱟᱛᱮ ᱡᱟᱦᱟᱸᱭ ᱜᱮ ᱛᱤᱦᱤᱧ ᱢᱟᱹᱥᱤ ᱡᱤᱭᱚᱱᱮ ᱠᱷᱮᱢᱟᱣ ᱫᱟ, ᱩᱱᱤ ᱫᱚᱭ ᱡᱚ ᱵᱟᱦᱟᱜ ᱢᱟ, ᱢᱟᱱᱮ ᱠᱤ ᱠᱚᱭ ᱡᱚᱝ ᱢᱟ, ᱢᱟᱱᱮ ᱠᱤ ᱵᱤᱱᱛᱤ ᱢᱟ, ᱢᱟᱱᱮ ᱠᱤ ᱤᱥᱚᱨᱮ ᱥᱟᱨᱦᱟᱣ ᱢᱟ, ᱢᱟᱱᱮ ᱠᱤ ᱤᱥᱚᱨᱮ ᱜᱩᱱ ᱢᱟᱱᱟᱣ ᱡᱚᱦᱟᱨᱟᱭ ᱢᱟ, ᱮᱸᱰᱮᱠᱷᱟᱱ ᱩᱱᱤᱭᱟᱜ ᱜᱷᱟᱨᱚᱸᱡᱽ ᱨᱮ ᱢᱤᱢᱤᱫ ᱢᱩᱥᱠᱤᱞᱟᱜ ᱫᱚ ᱚᱪᱚᱜᱚᱜᱼᱟ᱾ ᱦᱟᱞᱮᱞᱩᱭᱟ᱾ ᱦᱟᱞᱮᱞᱩᱭᱟ᱾ ᱢᱤᱢᱤᱫ ᱢᱩᱥᱠᱤᱞᱟᱜ ᱫᱚ ᱚᱪᱚᱜᱚᱜᱼᱟ᱾ ᱯᱨᱚᱵᱷᱩ ᱡᱤᱥᱩ ᱢᱟᱹᱥᱤ ᱩᱱᱤᱭᱮ ᱵᱷᱚᱨᱮᱭᱟ᱾ ᱯᱨᱚᱵᱷᱩ ᱡᱤᱥᱩ ᱢᱟᱹᱥᱤ ᱩᱱᱤᱭᱮ ᱵᱷᱚᱨᱮᱭᱟ, ᱩᱱᱤᱭᱮ ᱜᱚᱲᱚᱣᱟᱭᱟ᱾ ᱦᱟᱞᱮᱞᱩᱭᱟ᱾ ᱦᱟᱞᱮᱞᱩᱭᱟ᱾ ᱟᱫᱚ ᱚᱱᱟᱛᱮ ᱛᱤᱦᱤᱧ ᱟᱢ ᱡᱤᱥᱩ ᱨᱮ ᱡᱚᱲᱟᱣ ᱟᱠᱟᱱ ᱛᱟᱦᱮᱱ ᱢᱮ, ᱮᱸᱰᱮᱠᱷᱟᱱ ᱟᱹᱰᱤ ᱟᱸᱴᱮᱢ ᱡᱚᱜᱼᱟ᱾ ᱫᱟᱨᱮ ᱨᱮ ᱡᱩᱫᱤ ᱰᱟᱹᱨ ᱵᱟᱝ ᱡᱚᱲᱟᱣ ᱛᱟᱦᱮᱱ ᱠᱷᱟᱡ, ᱰᱟᱹᱨ ᱨᱮ ᱡᱚ ᱫᱚ ᱵᱟᱝ ᱥᱟᱵᱚᱜᱼᱟ᱾ ᱦᱟᱞᱮᱞᱩᱭᱟ᱾ ᱦᱟᱞᱮᱞᱩᱭᱟ᱾ ᱡᱚ ᱫᱚ ᱫᱟᱨᱮ ᱨᱮᱫᱚ ᱵᱟᱝ ᱥᱟᱵᱚᱜ ᱠᱟᱱᱟ᱾ ᱪᱮᱫ ᱨᱮ ᱥᱟᱵᱚᱜᱼᱟ ᱡᱚ ᱫᱚ? ᱦᱟᱞᱮᱞᱩᱭᱟ᱾ ᱫᱟᱨᱮ ᱫᱚ ᱫᱟᱨᱮ ᱠᱟᱱᱟ, ᱟᱨ ᱫᱟᱨᱮ ᱠᱷᱚᱡ ᱰᱟᱹᱨ ᱰᱟᱹᱨᱟᱹᱜᱼᱟ, ᱟᱨ ᱚᱱᱟ ᱰᱟᱹᱨ ᱠᱚᱨᱮ ᱟᱹᱰᱤ ᱜᱟᱱ ᱡᱚᱜᱼᱟ, ᱥᱮ ᱵᱟᱝ? ᱦᱟᱞᱮᱞᱩᱭᱟ᱾ ᱟᱫᱚ ᱛᱤᱦᱤᱧ ᱟᱵᱚ ᱦᱚᱸ ᱰᱟᱹᱨ ᱠᱟᱱᱟ ᱵᱚᱱ, ᱡᱚᱜ ᱢᱟᱵᱚᱱ᱾ ᱦᱟᱞᱮᱞᱩᱭᱟ᱾ ᱚᱸᱰᱮ ᱜᱮ ᱢᱮᱱᱮᱫ ᱠᱟᱱᱟ, ᱡᱚᱦᱚᱱᱮ ᱚᱞ ᱠᱟᱜ ᱵᱷᱟᱹᱜᱤ ᱥᱚᱢᱵᱟᱫ ᱟᱨ ᱚᱫᱷᱭᱟᱭ 15 ᱟᱨ ᱚᱸᱰᱮ 4 ᱱᱚᱢᱵᱚᱨ ᱨᱮ ᱢᱮᱱᱮᱫ ᱠᱟᱱᱟ, ᱪᱮᱫ ᱞᱮᱠᱟ ᱰᱟᱹᱨ ᱫᱚ, ᱱᱚᱸᱰᱮ ᱢᱮᱱᱫᱟ, ᱪᱮᱫ ᱞᱮᱠᱟ ᱰᱟᱹᱨ ᱫᱟᱨᱠᱷᱟ ᱱᱟᱹᱲᱤ ᱵᱟᱝ ᱛᱟᱦᱮᱱ ᱠᱷᱟᱱ ᱟᱡ ᱛᱮᱫᱚ ᱚᱦᱚ ᱡᱚ ᱫᱟᱲᱮ ᱞᱮᱱᱟ᱾ ᱫᱟᱨᱠᱷᱟ ᱱᱟᱹᱲᱤ ᱵᱟᱝ ᱛᱟᱦᱮᱱ ᱠᱷᱟᱱ ᱰᱟᱹᱨ, ᱚᱱᱟ ᱫᱚ ᱟᱡ ᱛᱮᱫᱚ ᱚᱦᱚ ᱵᱟᱝ ᱡᱚ ᱫᱟᱲᱮ ᱞᱮᱱᱟ᱾ ᱦᱟᱞᱮᱞᱩᱭᱟ᱾ ᱢᱩᱥᱠᱤᱞᱟ ᱵᱟᱝ ᱦᱤᱡᱩᱜᱼᱟ᱾ ᱡᱟᱦᱟᱸᱭ ᱡᱤᱥᱩ ᱨᱮ ᱢᱮᱱᱟᱭᱟ, ᱩᱱᱤᱭᱟᱜ ᱜᱷᱟᱨᱚᱸᱡᱽ ᱨᱮ ᱥᱩᱞᱩᱠ ᱟᱨ ᱥᱟᱱᱛᱤ ᱛᱟᱦᱮᱱᱟ᱾ ᱦᱟᱞᱮᱞᱩᱭᱟ᱾ ᱚᱱᱟᱛᱮ ᱛᱤᱦᱤᱧ ᱢᱮᱱᱫᱟᱭ, ᱟᱯᱮ ᱦᱚᱸ ᱡᱩᱫᱤ ᱤᱧ ᱨᱮ ᱵᱟᱯᱮ ᱛᱟᱦᱮᱸ ᱞᱮᱱᱠᱷᱟᱱ ᱵᱟᱯᱮ ᱡᱚ ᱵᱟᱦᱟᱜᱼᱟ᱾ ᱟᱫᱚ ᱚᱱᱟᱛᱮ ᱛᱤᱦᱤᱧ ᱮ ᱫᱩᱞᱟᱹᱲᱤᱭᱟᱹ ᱠᱚ, ᱟᱯᱮ ᱥᱟᱱᱟᱢ ᱠᱚ ᱡᱤᱥᱩ ᱨᱮ ᱡᱚᱲᱟᱣ ᱟᱠᱟᱱ ᱛᱟᱦᱮᱱ ᱯᱮ᱾ ᱡᱤᱥᱩ ᱨᱮ ᱡᱚᱲᱟᱣ ᱟᱠᱟᱱ ᱛᱟᱦᱮᱱ ᱯᱮ᱾ ᱟᱨ ᱡᱤᱥᱩ ᱟᱯᱮᱭᱮ ᱡᱚ ᱵᱟᱦᱟ ᱦᱚᱪᱚ ᱯᱮᱭᱟ᱾ ᱦᱟᱞᱮᱞᱩᱭᱟ᱾ ᱡᱤᱥᱩ ᱨᱮ ᱛᱟᱦᱮᱱ ᱯᱮ ᱟᱨ ᱡᱤᱥᱩ ᱟᱯᱮᱭᱮ ᱡᱚ ᱵᱟᱦᱟ ᱦᱚᱪᱚ ᱯᱮᱭᱟ᱾ ᱪᱮᱫ ᱞᱮᱠᱟ ᱱᱚᱰᱮ ᱢᱮᱱᱫᱟ, ᱯᱨᱚᱵᱷᱩ ᱡᱤᱥᱩ ᱢᱟᱹᱥᱤ ᱢᱮᱱᱫᱟ, ᱚᱱᱠᱟ ᱜᱮ ᱟᱯᱮ ᱦᱚᱸ ᱤᱧ ᱨᱮ ᱵᱟᱯᱮ ᱛᱟᱦᱮᱸ ᱞᱮᱱᱠᱷᱟᱱ ᱚᱦᱚ ᱜᱮᱯᱮ ᱡᱚ ᱫᱟᱲᱮ ᱞᱮᱱᱟ᱾ ᱤᱧ ᱨᱮ ᱡᱩᱫᱤ ᱵᱟᱯᱮ ᱛᱟᱦᱮᱸ ᱞᱮᱱᱠᱷᱟᱱ ᱚᱦᱚ ᱜᱮᱯᱮ ᱡᱚ ᱫᱟᱲᱮ ᱞᱮᱱᱟ᱾ ᱦᱟᱞᱮᱞᱩᱭᱟ᱾ ᱚᱦᱚ ᱜᱮᱯᱮ ᱡᱚ ᱫᱟᱲᱮ ᱞᱮᱱᱟ᱾ ᱛᱮᱦᱮᱧ ᱡᱟᱦᱟᱸᱭ ᱡᱤᱥᱩ ᱴᱷᱮᱱ ᱵᱟᱭ ᱠᱚᱭᱟ, ᱡᱟᱦᱟᱸᱭ ᱡᱤᱥᱩ ᱴᱷᱮᱱ ᱵᱟᱭ ᱵᱤᱱᱛᱤᱭᱟ, ᱡᱟᱦᱟᱸᱭ ᱡᱤᱥᱩᱣᱟᱜ ᱟᱜᱽᱜᱟ ᱵᱟᱭ ᱢᱟᱱᱟᱣᱟ, ᱩᱱᱤ ᱫᱚ ᱵᱟᱭ ᱡᱚ ᱵᱟᱦᱟᱜᱼᱟ᱾ ᱦᱟᱞᱮᱞᱩᱭᱟ᱾ ᱨᱚᱲ ᱯᱮ ᱦᱟᱞᱮᱞᱩᱭᱟ᱾ ᱚᱱᱟᱛᱮ ᱡᱚ ᱵᱟᱦᱟᱜ ᱯᱮ᱾ ᱯᱨᱚᱵᱷᱩ ᱡᱤᱥᱩ ᱢᱟᱹᱥᱤ ᱧᱩᱛᱩᱢ ᱛᱮ ᱡᱚ ᱵᱟᱦᱟᱜ ᱯᱮ, ᱡᱚ ᱵᱟᱦᱟᱜ ᱯᱮ᱾ ᱩᱱᱤ ᱨᱮ ᱡᱚᱲᱟᱣ ᱟᱠᱟᱱ ᱛᱟᱦᱮᱱ ᱯᱮ᱾ ᱰᱟᱹᱨ ᱫᱚ ᱫᱟᱨᱮ ᱨᱮ ᱡᱚᱲᱟᱣ ᱵᱟᱝ ᱛᱟᱦᱮᱸ ᱞᱮᱱ ᱠᱷᱟᱱ ᱵᱟᱝ ᱜᱮ ᱡᱚ ᱵᱟᱦᱟᱜᱼᱟ᱾ ᱟᱫᱚ ᱛᱮᱦᱮᱧ ᱟᱢ ᱦᱩᱫᱤᱥ ᱢᱮ, ᱛᱮᱦᱮᱧ ᱟᱢ ᱦᱩᱫᱤᱥ ᱢᱮ, ᱟᱢ ᱜᱷᱟᱨᱚᱸᱡᱽ ᱨᱮᱱ ᱠᱚ ᱡᱤᱥᱩ ᱨᱮᱯᱮ ᱡᱚᱲᱟᱣ ᱟᱠᱟᱱᱟ ᱥᱮ ᱵᱟᱯᱮ ᱡᱚᱲᱟᱣ ᱟᱠᱟᱱᱟ? ᱡᱩᱫᱤ ᱯᱮ ᱡᱚᱲᱟᱣ ᱜᱮ ᱠᱷᱟᱡ, ᱡᱩᱫᱤ ᱟᱯᱮ ᱯᱮ ᱡᱚᱲᱟᱣ ᱜᱮ ᱠᱷᱟᱱ ᱡᱤᱥᱩ ᱨᱮ, ᱟᱹᱰᱤ ᱜᱟᱱ ᱵᱷᱚᱨ ᱛᱮᱯᱮ ᱯᱮᱨᱮᱡᱚᱜᱼᱟ, ᱟᱹᱰᱤ ᱜᱟᱱ ᱵᱷᱚᱨ ᱛᱮᱯᱮ ᱯᱮᱨᱮᱡᱚᱜᱼᱟ, ᱟᱹᱰᱤ ᱜᱟᱱ ᱢᱟᱨᱥᱟᱞ ᱛᱮᱯᱮ ᱢᱟᱨᱥᱟᱞᱚᱜᱼᱟ᱾ ᱟᱨ ᱟᱯᱮᱭᱟᱜ ᱜᱷᱟᱨᱚᱸᱡᱽ ᱨᱮ ᱚᱨ ᱢᱩᱥᱠᱤᱞᱟᱜ ᱫᱚ ᱵᱟᱝ ᱦᱤᱡᱩᱜᱼᱟ᱾ ᱦᱟᱞᱮᱞᱩᱭᱟ᱾ ᱚᱱᱟᱛᱮ ᱛᱮᱦᱮᱧ ᱟᱯᱮ ᱥᱟᱱᱟᱢ ᱜᱷᱟᱨᱚᱸᱡᱽ ᱨᱮᱱ ᱠᱚ ᱡᱤᱥᱩ ᱴᱷᱮᱱ ᱠᱚᱭ ᱡᱚᱝ ᱯᱮ, ᱡᱤᱥᱩ ᱴᱷᱮᱱ ᱵᱤᱱᱛᱤ ᱯᱮ, ᱡᱤᱥᱩ ᱴᱷᱮᱱ ᱥᱩᱨᱩᱜ ᱯᱮ, ᱡᱤᱥᱩ ᱞᱟᱹᱭᱟᱭ ᱯᱮ ᱥᱟᱯᱷᱟ ᱥᱟᱹᱯᱷᱤ, ᱡᱤᱥᱩ ᱢᱟᱹᱥᱤ ᱴᱷᱮᱱ ᱠᱚᱭ ᱡᱚᱝ ᱯᱮ ᱟᱨ ᱡᱤᱥᱩ ᱟᱯᱮᱭᱮ ᱵᱷᱚᱨ ᱟᱯᱮᱭᱟ᱾ ᱮᱱᱛᱮ ᱱᱚᱰᱮᱭ ᱢᱮᱱᱫᱟ, ᱪᱮᱫ ᱞᱮᱠᱟ ᱰᱟᱹᱨ ᱫᱟᱨᱠᱷᱟ ᱱᱟᱹᱲᱤ ᱨᱮ ᱵᱟᱝ ᱛᱟᱦᱮᱸ ᱞᱮᱱᱠᱷᱟᱱ ᱟᱡ ᱛᱮᱫᱚ ᱚᱦᱚ ᱡᱚ ᱫᱟᱲᱮ ᱞᱮᱱᱟ᱾ ᱫᱟᱨᱠᱷᱟ ᱱᱟᱹᱲᱤ ᱨᱮ ᱵᱟᱝ ᱡᱚᱲᱟᱣ ᱛᱟᱦᱮᱸ ᱞᱮᱱᱠᱷᱟᱱ ᱟᱡ ᱛᱮᱫᱚ ᱚᱦᱚ ᱜᱮ ᱡᱚ ᱞᱮᱱᱟ᱾ ᱚᱱᱟᱛᱮ ᱚᱱᱟ ᱨᱮ ᱡᱚᱲᱟᱣ ᱢᱮᱱᱟᱜᱼᱟ, ᱚᱱᱟᱛᱮ ᱚᱱᱟ ᱨᱮᱫᱚ ᱟᱹᱰᱤ ᱜᱟᱱ ᱡᱚ ᱦᱩᱭᱩᱜ ᱠᱟᱱᱟ᱾ ᱦᱟᱞᱮᱞᱩᱭᱟ᱾ ᱟᱫᱚ ᱚᱱᱟᱛᱮ ᱱᱚᱰᱮ ᱡᱤᱥᱩᱭᱮ ᱢᱮᱱᱫᱟ, ᱯᱨᱚᱵᱷᱩ ᱡᱤᱥᱩ ᱢᱟᱹᱥᱤᱭᱮ ᱢᱮᱱᱫᱟ ᱟᱨᱦᱚᱸ ᱱᱚᱰᱮ, ᱚᱱᱠᱟ ᱜᱮ ᱟᱯᱮ ᱦᱚᱸ ᱤᱧ ᱨᱮ ᱵᱟᱯᱮ ᱛᱟᱦᱮᱸ ᱞᱮᱱᱠᱷᱟᱱ ᱚᱦᱚ ᱜᱮᱯᱮ ᱡᱚ ᱫᱟᱲᱮ ᱞᱮᱱᱟ᱾ ᱚᱱᱠᱟ ᱜᱮ ᱟᱯᱮ ᱦᱚᱸ ᱤᱧ ᱨᱮ ᱵᱟᱯᱮ ᱛᱟᱦᱮᱸ ᱞᱮᱱᱠᱷᱟᱱ ᱚᱦᱚ ᱜᱮᱯᱮ ᱡᱚ ᱫᱟᱲᱮ ᱞᱮᱱᱟ᱾ ᱚᱱᱟᱛᱮ ᱛᱮᱦᱮᱧ ᱟᱸᱡᱚᱢ ᱯᱮ, ᱱᱚᱰᱮ ᱛᱤᱱᱟᱹᱜ ᱦᱚᱲ ᱢᱮᱱᱟᱜ ᱯᱮᱭᱟ, ᱡᱤᱥᱩ ᱨᱮ ᱛᱟᱦᱮᱱ ᱯᱮ, ᱡᱤᱥᱩ ᱨᱮ ᱯᱟᱹᱛᱭᱟᱹᱜ ᱯᱮ, ᱡᱤᱥᱩ ᱨᱮ ᱵᱷᱚᱨᱥᱟᱜ ᱯᱮ, ᱡᱤᱥᱩ ᱨᱮ ᱴᱮᱦᱟᱰᱚᱜ ᱯᱮ, ᱡᱤᱥᱩ ᱨᱮ ᱦᱤᱨᱞᱟᱹᱜ ᱯᱮ, ᱟᱯᱮ ᱟᱹᱰᱤ ᱜᱟᱱ ᱯᱮ ᱡᱚ ᱵᱟᱦᱟᱜᱼᱟ᱾ ᱟᱸᱡᱚᱢ ᱯᱮ, ᱟᱹᱰᱤ ᱜᱟᱱ ᱯᱮ ᱡᱚ ᱵᱟᱦᱟᱜᱼᱟ, ᱟᱹᱰᱤ ᱜᱟᱱ ᱡᱤᱥᱩᱭᱮ ᱜᱚᱲᱚ ᱯᱮᱭᱟ, ᱟᱹᱰᱤ ᱜᱟᱱ ᱡᱤᱥᱩᱭᱮ ᱫᱩᱞᱟᱹᱲ ᱯᱮᱭᱟ, ᱟᱹᱰᱤ ᱜᱟᱱ ᱡᱤᱥᱩ ᱟᱭᱟᱜ ᱵᱷᱚᱨᱫᱟᱱ ᱛᱮ ᱯᱮᱨᱮᱡ ᱯᱮᱭᱟ᱾ ᱛᱮᱦᱮᱧ ᱟᱹᱰᱤ ᱩᱛᱟᱹᱨ ᱦᱚᱲ ᱵᱟᱝ ᱠᱚ ᱠᱚᱭ ᱡᱚᱝᱮᱫ ᱠᱟᱱᱟ, ᱚᱱᱟᱛᱮ ᱵᱟᱠᱚ ᱡᱚ ᱵᱟᱦᱟᱜ ᱠᱟᱱᱟ, ᱚᱱᱟᱛᱮ ᱵᱟᱠᱚ ᱡᱚ ᱵᱟᱦᱟᱜ ᱠᱟᱱᱟ᱾ ᱯᱨᱚᱵᱷᱩ ᱡᱤᱥᱩ ᱢᱟᱹᱥᱤ ᱢᱮᱱᱫᱟ, ᱯᱷᱚᱞᱣᱟᱱᱛ ᱵᱟᱱᱚ, ᱡᱚ ᱵᱟᱦᱟᱜ ᱯᱮ, ᱡᱚ ᱵᱟᱦᱟᱜ ᱯᱮ᱾ ᱫᱷᱟᱹᱨᱛᱤ ᱨᱮ ᱢᱮᱱᱟᱜ ᱯᱮᱭᱟ, ᱡᱚ ᱵᱟᱦᱟᱜ ᱯᱮ, ᱫᱷᱟᱹᱨᱛᱤ ᱨᱮ ᱢᱮᱱᱟᱜ ᱯᱮᱭᱟ, ᱡᱚᱜ ᱯᱮ ᱟᱨ ᱛᱟᱦᱮᱱ ᱯᱮ᱾ ᱛᱤᱦᱤᱧ ᱫᱷᱟᱹᱨᱛᱤ ᱨᱮ ᱢᱮᱱᱟᱜ ᱢᱮᱭᱟ, ᱟᱢ ᱫᱚ ᱮᱠᱫᱚᱢ ᱨᱚᱦᱚᱲ ᱟᱠᱟᱱ ᱫᱟᱨᱮ ᱞᱮᱠᱟ, ᱟᱢ ᱫᱚᱢ ᱨᱚᱦᱚᱲ ᱪᱟᱵᱟᱣ ᱟᱠᱟᱱᱟ᱾ ᱦᱟᱞᱮᱞᱩᱭᱟ᱾ ᱪᱮᱫᱟᱜ ᱮᱢ ᱨᱚᱦᱚᱲ ᱪᱟᱵᱟᱣ ᱟᱠᱟᱱᱟ ᱵᱟᱰᱟᱭ ᱜᱮᱭᱟᱢ? ᱮᱱᱛᱮ ᱵᱟᱢ ᱠᱚᱭ ᱡᱚᱝ ᱫᱟ, ᱮᱱᱛᱮ ᱵᱟᱢ ᱵᱤᱱᱛᱤ ᱫᱟ, ᱟᱢ ᱞᱟᱹᱜᱤᱫ ᱡᱚᱢᱟᱜ ᱵᱟᱢ ᱟᱹᱜᱩᱭᱮᱫᱟ, ᱟᱢ ᱞᱟᱹᱜᱤᱫ ᱚᱱᱟ ᱡᱚᱢᱟᱜ ᱵᱟᱹᱱᱩᱜ ᱛᱮ ᱟᱢ ᱫᱚ ᱛᱮᱦᱮᱧᱮᱢ ᱨᱚᱦᱚᱲ ᱫᱟᱨᱮ ᱞᱮᱠᱟᱢ ᱨᱚᱦᱚᱲ ᱪᱟᱵᱟᱣ ᱟᱠᱟᱱᱟ᱾ ᱦᱟᱞᱮᱞᱩᱭᱟ᱾ ᱛᱮᱦᱮᱧ ᱟᱞᱚᱢ ᱨᱚᱦᱚᱲᱚᱜᱼᱟ᱾ ᱯᱨᱚᱵᱷᱩ ᱡᱤᱥᱩ ᱢᱟᱹᱥᱤ ᱢᱮᱱᱫᱟ, "ᱠᱚᱭ ᱢᱮ, ᱟᱫᱚᱧ ᱮᱢᱟᱢᱟ᱾" ᱦᱟᱞᱮᱞᱩᱭᱟ᱾ ᱠᱚᱭ ᱢᱮ, ᱮᱢᱟᱢᱟᱭ᱾ ᱟᱢᱟᱜ ᱡᱚᱛᱚ ᱢᱩᱥᱠᱤᱞᱟ, ᱟᱢᱟᱜ ᱡᱚᱛᱚ ᱵᱟᱹᱲᱤᱡᱼᱟ, ᱟᱢᱟᱜ ᱡᱚᱛᱚ ᱵᱩᱡᱷᱟ ᱯᱨᱚᱵᱷᱩ ᱡᱤᱥᱩ ᱢᱟᱹᱥᱤ ᱚᱪᱚᱜ ᱜᱤᱰᱤ ᱠᱟᱛᱟᱢᱟ᱾ ᱦᱟᱞᱮᱞᱩᱭᱟ᱾ ᱦᱟᱞᱮᱞᱩᱭᱟ᱾ ᱟᱨ ᱵᱟᱹᱲᱛᱤ ᱜᱮ ᱟᱢᱮ ᱡᱚ ᱵᱟᱦᱟ ᱦᱚᱪᱚ ᱢᱮᱭᱟ, ᱟᱨ ᱵᱟᱹᱲᱛᱤ ᱜᱮ ᱟᱢᱮ ᱵᱷᱚᱨᱟᱢᱟ, ᱟᱨ ᱵᱟᱹᱲᱛᱤ ᱜᱮ ᱟᱢᱮ ᱫᱩᱞᱟᱹᱲ ᱢᱮᱭᱟ᱾ ᱦᱟᱞᱮᱞᱩᱭᱟ᱾ ᱮᱱᱛᱮ ᱩᱱᱤ ᱫᱚ ᱟᱢ ᱨᱮᱱ ᱵᱟᱵᱟᱧᱪᱟᱣᱤᱡ ᱠᱟᱱᱟᱭ᱾ ᱦᱟᱞᱮᱞᱩᱭᱟ᱾ ᱚᱱᱟᱛᱮ ᱛᱤᱦᱤᱧ ᱱᱚᱰᱮ ᱛᱤᱱᱟᱹᱜ ᱦᱚᱲ ᱢᱮᱱᱟᱜ ᱯᱮᱭᱟ, ᱥᱟᱱᱟᱢ ᱠᱚ ᱡᱚ ᱵᱟᱦᱟᱜ ᱞᱟᱹᱜᱤᱫ ᱠᱚᱭ ᱡᱚᱝ ᱯᱮ᱾ ᱟᱯᱮᱭᱟᱜ ᱜᱷᱟᱨᱚᱸᱡᱽ ᱨᱮᱱ ᱠᱚ ᱡᱚ ᱵᱟᱦᱟᱜ ᱯᱮ᱾ ᱯᱨᱚᱵᱷᱩ ᱡᱤᱥᱩ ᱴᱷᱮᱱ ᱠᱚᱭ ᱯᱮ, ᱯᱨᱚᱵᱷᱩ ᱡᱤᱥᱩ ᱴᱷᱮᱱ ᱵᱤᱱᱛᱤ ᱯᱮ᱾ ᱟᱯᱮᱭᱟᱜ ᱜᱷᱟᱨᱚᱸᱡᱽ ᱨᱮ ᱵᱟᱹᱲᱤᱡᱟᱜ ᱠᱚ ᱵᱟᱝ ᱛᱟᱦᱮᱱᱟ᱾ ᱯᱨᱚᱵᱷᱩ ᱤᱥᱥᱚᱨ ᱟᱡ ᱛᱮᱫ ᱜᱮ ᱵᱷᱚᱨ ᱟᱨᱮ ᱜᱚᱲᱚ ᱯᱮᱭᱟ᱾ ᱦᱟᱞᱮᱞᱩᱭᱟ᱾ ᱟᱡ ᱜᱮ ᱜᱚᱲᱚ ᱯᱮᱭᱟ, ᱟᱡ ᱜᱮ ᱫᱩᱞᱟᱹᱲ ᱯᱮᱭᱟ, ᱟᱨ ᱟᱡ ᱜᱮ ᱢᱟᱨᱥᱟᱞ ᱟᱯᱮᱭᱟ᱾ ᱦᱟᱞᱮᱞᱩᱭᱟ᱾ ᱚᱱᱟᱛᱮ ᱠᱚᱭ ᱡᱚᱝ ᱡᱟᱹᱨᱩᱲ ᱜᱮᱭᱟ᱾ ᱯᱨᱚᱵᱷᱩᱣᱟᱜ ᱟᱜᱽᱜᱟ ᱠᱚ ᱢᱟᱱᱟᱣ ᱵᱟᱛᱟᱣ ᱞᱮᱠ ᱠᱟᱱᱟ, ᱯᱨᱚᱵᱷᱩᱣᱟᱜ ᱦᱩᱠᱩᱢ ᱠᱚ ᱢᱟᱱᱟᱣ ᱵᱟᱛᱟᱣ ᱞᱮᱠ ᱠᱟᱱᱟ᱾ ᱟᱫᱚ ᱛᱤᱦᱤᱧ ᱟᱵᱚ ᱵᱟᱵᱚ ᱢᱟᱱᱟᱣ ᱵᱟᱛᱟᱣᱮᱫ ᱠᱟᱱᱟ, ᱚᱱᱟᱛᱮ ᱵᱟᱵᱚ ᱡᱚ ᱵᱟᱦᱟᱜ ᱠᱟᱱᱟ, ᱵᱟᱵᱚ ᱡᱚ ᱵᱟᱦᱟᱜ ᱠᱟᱱᱟ᱾ ᱟᱭᱢᱟ ᱦᱚᱲ ᱫᱚ ᱵᱟᱵᱚ ᱠᱚᱭ ᱡᱚᱝ ᱫᱟ, ᱟᱭᱢᱟ ᱦᱚᱲ ᱤᱥᱥᱚᱨ ᱵᱟᱵᱚ ᱥᱟᱨᱦᱟᱣ ᱤᱫᱤ ᱠᱟᱱᱟ, ᱩᱱᱤᱭᱟᱜ ᱦᱚᱨ ᱨᱮ ᱵᱟᱵᱚ ᱛᱟᱲᱟᱢᱮᱫ ᱠᱟᱱᱟ, ᱩᱱᱤᱭᱟᱜ ᱦᱩᱠᱩᱢ ᱠᱚ ᱵᱟᱵᱚ ᱫᱚᱦᱚᱭᱮᱫ ᱠᱟᱱᱟ᱾ ᱛᱮᱦᱮᱧ ᱫᱚᱦᱚᱭ ᱢᱮ, ᱠᱚᱭ ᱡᱚᱝ ᱢᱮ, ᱵᱤᱱᱛᱤ ᱢᱮ, ᱟᱫᱚ ᱮᱸᱰᱮᱠᱷᱟᱱ ᱢᱩᱥᱠᱤᱞᱟᱜ ᱨᱮ ᱵᱟᱢ ᱯᱟᱲᱟᱜᱼᱟ, ᱵᱤᱰᱟᱹᱣ ᱨᱮ ᱵᱟᱢ ᱯᱟᱲᱟᱜᱼᱟ, ᱟᱢ ᱫᱚ ᱵᱟᱹᱲᱛᱤ ᱜᱮᱢ ᱡᱚ ᱵᱟᱦᱟᱜᱼᱟ᱾ ᱟᱢᱟᱜ ᱜᱷᱟᱨᱚᱸᱡᱽ ᱨᱮᱱ ᱠᱚ ᱡᱷᱚᱛᱚ ᱦᱚᱲ ᱯᱨᱚᱵᱷᱩ ᱡᱤᱥᱩ ᱢᱟᱹᱥᱤᱭᱮ ᱵᱷᱚᱨ ᱯᱮᱭᱟ ᱟᱨ ᱵᱟᱹᱲᱛᱤ ᱜᱮ ᱡᱚ ᱵᱟᱦᱟ ᱦᱚᱪᱚ ᱯᱮᱭᱟ᱾ ᱦᱟᱞᱮᱞᱩᱭᱟ᱾ ᱟᱨ ᱩᱱᱤ ᱨᱮ ᱡᱩᱫᱤ ᱡᱚᱲᱟᱣ ᱟᱠᱟᱱ ᱵᱟᱹᱱᱩᱜ ᱢᱮᱭᱟ, ᱮᱠᱟᱞ ᱜᱮ ᱵᱟᱢ ᱡᱚ ᱵᱟᱦᱟᱜᱼᱟ, ᱮᱠᱟᱞ ᱜᱮ ᱵᱟᱢ ᱡᱚ ᱵᱟᱦᱟᱜᱼᱟ᱾ ᱦᱟᱞᱮᱞᱩᱭᱟ᱾ ᱚᱱᱟᱛᱮ ᱡᱚ ᱵᱟᱦᱟᱜ ᱞᱟᱹᱜᱤᱫ ᱫᱚ ᱯᱨᱚᱵᱷᱩ ᱡᱤᱥᱩ ᱢᱟᱹᱥᱤ ᱨᱮ ᱡᱚᱲᱟᱣ ᱟᱠᱟᱱ ᱛᱟᱦᱮᱱ ᱡᱟᱹᱨᱩᱲ ᱜᱮ ᱛᱟᱵᱚᱱᱟ᱾ ᱦᱟᱞᱮᱞᱩᱭᱟ᱾ ᱤᱥᱥᱚᱨᱮ ᱥᱟᱨᱦᱟᱣ ᱢᱟ᱾